ᱥᱟᱱᱟᱢ ᱠᱚ ᱡᱚᱦᱟᱨ᱾ ᱟᱨ ᱟᱯᱮ ᱦᱚᱭᱛᱳ ᱯᱮ ᱧᱮᱞ ᱟᱠᱟᱫᱟ ᱡᱮ ᱯᱷᱮᱥᱵᱩᱠ ᱦᱩᱭᱮᱱ, ᱤᱱᱥᱴᱟᱜᱨᱟᱢ ᱦᱩᱭᱮᱱ, ᱟᱨ ᱡᱟᱦᱟᱸ ᱛᱤᱱᱟᱹᱜ ᱥᱳᱥᱟᱞ ᱢᱤᱰᱤᱭᱟ ᱯᱞᱟᱴᱯᱷᱚᱨᱢ ᱢᱮᱱᱟᱜᱼᱟ, ᱥᱟᱱᱟᱢ ᱨᱮ ᱢᱤᱫᱴᱟᱝ ᱡᱤᱱᱤᱥ ᱴᱨᱮᱱᱰ ᱠᱟᱱᱟ᱾ ᱚᱱᱟ ᱡᱤᱱᱤᱥ ᱫᱚ ᱪᱮᱫ ᱠᱟᱱᱟ ᱡᱮ ᱨᱤᱭᱮᱞ ᱯᱷᱳᱴᱳ ᱠᱚ ᱟᱯᱞᱳᱰ ᱮᱫ ᱠᱟᱱᱟ ᱮᱟᱭ ᱨᱮ, ᱟᱨ ᱮᱟᱭ ᱨᱮ ᱟᱯᱞᱳᱰ ᱠᱟᱛᱮ ᱚᱱᱟ ᱢᱤᱫᱴᱟᱝ ᱯᱷᱳᱴᱳ ᱠᱨᱤᱭᱮᱴ ᱠᱟᱛᱮ ᱮᱢᱚᱜ ᱠᱟᱱᱟ ᱡᱟᱦᱟᱸ ᱮᱟᱭ ᱜᱮ᱾ ᱟᱨ ᱚᱱᱟ ᱮᱠᱫᱚᱢ ᱰᱤᱯᱷᱟᱨᱮᱱᱴ, ᱢᱟᱱᱮ ᱰᱨᱚᱭᱤᱝ ᱞᱮᱠᱟ, ᱢᱟᱱᱮ ᱢᱤᱫ ᱠᱟᱛᱷᱟ ᱛᱮ ᱛᱤ ᱛᱮᱠᱚ ᱟᱸᱠᱟᱣ ᱠᱟᱜ ᱞᱮᱠᱟ ᱱᱚᱝᱠᱟ ᱩᱰᱩᱠᱚᱜ ᱠᱟᱱᱟ ᱚᱱᱟ ᱯᱷᱳᱴᱳ᱾ ᱟᱨ ᱱᱚᱣᱟ ᱨᱮ ᱟᱹᱰᱤ ᱟᱭᱢᱟ ᱦᱚᱲ ᱨᱟᱹᱥᱠᱟᱹ ᱠᱚ ᱟᱹᱭᱠᱟᱹᱣ ᱮᱫᱟ, ᱢᱟᱡᱟ ᱠᱚ ᱟᱹᱭᱠᱟᱹᱣ ᱮᱫᱟ᱾ ᱟᱨ ᱢᱟᱱᱮ ᱴᱨᱮᱱᱰ ᱠᱟᱱᱟ ᱛᱚ, ᱤᱱᱰᱤᱭᱟ ᱨᱮᱢᱟ ᱵᱟᱲᱟᱭ ᱜᱮᱭᱟ ᱯᱮ ᱥᱟᱱᱟᱢ ᱡᱤᱱᱤᱥ ᱜᱮ ᱴᱨᱮᱱᱰᱚᱜᱼᱟ᱾ ᱢᱮᱱᱠᱷᱟᱱ ᱱᱚᱰᱮ ᱡᱟᱦᱟᱸ ᱞᱮᱠᱟ ᱦᱚᱲ ᱨᱟᱹᱥᱠᱟᱹ ᱠᱚ ᱵᱩᱡᱷᱟᱹᱣᱮᱫ ᱠᱟᱱᱟ, ᱢᱮᱱᱠᱷᱟᱱ ᱥᱟᱹᱨᱤ ᱠᱟᱛᱷᱟ ᱵᱟᱰᱟᱭ ᱞᱮᱠᱷᱟᱡ ᱠᱚ ᱚᱱᱠᱟ ᱜᱮ ᱩᱱᱠᱩ ᱫᱩᱠᱠᱷᱚ ᱦᱚᱸᱠᱚ ᱟᱹᱭᱠᱟᱹᱣᱟ᱾ ᱡᱟᱦᱟᱸ ᱞᱮᱠᱟ ᱧᱮᱞ ᱟᱠᱟᱱᱟ, ᱮᱟᱭ ᱨᱮ ᱢᱤᱫ ᱵᱟᱨ ᱯᱷᱳᱴᱳ ᱧᱮᱞ ᱧᱟᱢ ᱟᱠᱟᱱᱟ, ᱡᱟᱦᱟᱸ ᱠᱚᱫᱚ ᱢᱟᱱᱮ ᱮᱠᱪᱩᱭᱮᱞᱤ ᱡᱟᱦᱟᱸ ᱨᱤᱭᱮᱞ ᱯᱷᱳᱴᱳ ᱢᱮᱱᱟᱜᱼᱟ, ᱚᱱᱟ ᱯᱷᱳᱴᱳ ᱟᱯᱞᱳᱰ ᱠᱟᱛᱮ ᱡᱟᱦᱟᱸ ᱚᱱᱟᱜᱮ ᱰᱨᱚᱭᱤᱝ ᱟᱠᱟᱨ ᱛᱮ ᱦᱤᱡᱩᱜ ᱫᱚᱨᱠᱟᱨ, ᱚᱱᱟᱜᱮ ᱡᱟᱦᱟᱸ ᱛᱤ ᱛᱮᱠᱚ ᱟᱸᱠᱟᱣᱟ ᱚᱱᱠᱟ ᱴᱟᱭᱤᱯ ᱜᱮ ᱦᱤᱡᱩᱜ ᱫᱚᱨᱠᱟᱨ᱾ ᱢᱮᱱᱠᱷᱟᱱ ᱚᱸᱰᱮ ᱮᱠᱥᱴᱨᱟ ᱯᱷᱳᱴᱳ ᱦᱤᱡᱩᱜ ᱠᱟᱱᱟ, ᱥᱮ ᱡᱟᱦᱟᱸ ᱞᱮᱠᱟ ᱢᱤᱫ ᱦᱚᱲ ᱯᱚᱴᱚᱞᱮ ᱥᱟᱵ ᱠᱟᱜᱼᱟ, ᱩᱱᱤ ᱦᱚᱲᱟᱜ ᱛᱤᱨᱮ ᱚᱱᱟ ᱯᱚᱴᱚᱞ ᱢᱮᱱᱟᱜᱼᱟ, ᱢᱮᱱᱠᱷᱟᱱ ᱡᱚᱠᱷᱚᱱ ᱚᱱᱟ ᱮᱟᱭ ᱨᱮ ᱟᱯᱞᱳᱰ ᱮᱫ ᱠᱟᱱᱟ, ᱚᱱᱟᱜᱮ ᱟᱵᱟᱨ ᱩᱱᱤᱭᱟᱜ ᱛᱤ ᱨᱮᱫᱚ ᱚᱱᱟ ᱪᱷᱩᱨᱤᱜ ᱠᱟᱱᱟ᱾ ᱱᱚᱣᱟ ᱡᱟᱦᱟᱸ ᱡᱤᱱᱤᱥ ᱱᱚᱜᱼᱚᱭ ᱡᱮ ᱰᱨᱚᱭᱤᱝ ᱟᱠᱟᱨ ᱛᱮ ᱦᱤᱡᱩᱜ ᱠᱟᱱᱟ, ᱢᱤᱫ ᱦᱚᱲᱮ ᱟᱸᱠᱟᱣ ᱠᱟᱜ ᱞᱮᱠᱟ ᱦᱤᱡᱩᱜ ᱠᱟᱱᱟ, ᱢᱟᱱᱮ ᱠᱚᱭᱮᱠ ᱥᱮᱠᱮᱱᱰ ᱥᱮ ᱠᱚᱭᱮᱠ ᱢᱤᱱᱤᱴ ᱨᱮ ᱱᱚᱣᱟ ᱡᱤᱱᱤᱥ ᱦᱩᱭᱩᱜ ᱠᱟᱱᱟ᱾ ᱟᱨ ᱡᱟᱦᱟᱸ ᱵᱷᱩᱞ ᱵᱷᱟᱞ ᱦᱤᱡᱩᱜ ᱠᱟᱱᱟ, ᱥᱮ ᱱᱚᱣᱟ ᱨᱮ ᱟᱯᱞᱳᱰ ᱡᱟᱦᱟᱸ ᱱᱤᱡᱮᱨᱟᱜ ᱯᱷᱳᱴᱳ, ᱨᱤᱭᱮᱞ ᱡᱟᱦᱟᱸ ᱯᱷᱳᱴᱳ ᱢᱮᱱᱟᱜᱼᱟ, ᱚᱱᱟ ᱨᱮ ᱟᱯᱞᱳᱰ ᱞᱮᱠᱷᱟᱡ ᱴᱷᱤᱠᱟ ᱥᱮ ᱵᱟᱝ ᱴᱷᱤᱠᱟ, ᱥᱮ ᱪᱮᱫ ᱪᱮᱠᱟ ᱫᱚᱨᱠᱟᱨ ᱠᱟᱱᱟ ᱥᱮ ᱵᱟᱝ? ᱛᱚ ᱯᱟᱹᱦᱤᱞ ᱨᱮᱧ ᱞᱟᱹᱭᱟ, ᱱᱚᱣᱟ ᱡᱟᱦᱟᱸ ᱮᱟᱭ ᱢᱮᱱᱟᱜᱼᱟ, ᱱᱚᱣᱟ ᱨᱮ ᱮᱠᱪᱩᱭᱮᱞᱤ ᱨᱮ ᱡᱟᱦᱟᱸ ᱟᱢᱟᱜ ᱯᱷᱳᱴᱳ ᱢᱮᱱᱟᱜ ᱛᱟᱢᱟ, ᱟᱢᱟᱜ ᱡᱟᱦᱟᱸ ᱨᱤᱭᱮᱞ ᱯᱷᱳᱴᱳ, ᱚᱱᱟ ᱡᱟᱦᱟᱸ ᱮᱠᱵᱟᱨᱮ ᱱᱟᱯᱟᱭ, ᱢᱟᱱᱮ ᱥᱟᱯᱷᱟ ᱜᱮᱭᱟ, ᱮᱠᱵᱟᱨᱮ ᱢᱟᱱᱮ ᱦᱟᱭ ᱠᱳᱣᱟᱞᱤᱴᱤ ᱯᱷᱳᱴᱳ ᱠᱟᱱ ᱛᱟᱢᱟ, ᱚᱱᱠᱟᱱᱟᱜ ᱯᱷᱳᱴᱳ ᱫᱚ ᱮᱠᱪᱩᱭᱮᱞᱤ ᱨᱮ ᱚᱱᱟ ᱡᱟᱦᱟᱸ ᱮᱟᱭ ᱢᱮᱱᱟᱜᱼᱟ, ᱚᱱᱟ ᱨᱮ ᱟᱯᱞᱳᱰ ᱫᱚᱨᱠᱟᱨ ᱵᱟᱝ ᱠᱟᱱᱟ᱾ ᱟᱯᱮ ᱥᱟᱱᱟᱢ ᱦᱚᱲ ᱯᱮ ᱵᱟᱰᱟᱭᱟ, ᱡᱟᱦᱟᱱᱟᱜ ᱜᱮ ᱱᱟᱣᱟᱱᱟᱜ ᱡᱚᱠᱷᱚᱱ ᱮᱯ ᱮᱢ ᱰᱟᱣᱩᱱᱞᱳᱰᱟ ᱥᱮ ᱳᱭᱮᱵᱥᱟᱭᱤᱴ ᱨᱮᱢ ᱪᱟᱞᱟᱜᱼᱟ, ᱩᱱ ᱡᱚᱠᱷᱚᱱ ᱮᱠᱥᱮᱥ ᱮ ᱠᱷᱚᱡᱚᱜᱼᱟ᱾ ᱟᱢᱟᱜ ᱢᱳᱵᱟᱭᱤᱞ ᱨᱮᱱᱟᱜ ᱮᱠᱥᱮᱥ ᱦᱩᱭᱮᱱ ᱥᱮ ᱟᱢᱟᱜ ᱡᱟᱦᱟᱸ ᱜᱩᱜᱩᱞ ᱠᱨᱳᱢ ᱢᱮᱱᱟᱜᱼᱟ, ᱚᱱᱟ ᱨᱮᱱᱟᱜ ᱮᱠᱥᱮᱥ ᱮ ᱠᱷᱚᱡᱚᱜᱼᱟ᱾ ᱟᱨ ᱚᱱᱟ ᱮᱠᱥᱮᱥ ᱡᱚᱠᱷᱚᱱᱮᱢ ᱮᱢᱟᱭᱟ, ᱟᱢᱟᱜ ᱡᱟᱦᱟᱸ ᱢᱳᱵᱟᱭᱤᱞ ᱨᱮ ᱡᱟᱦᱟᱸ ᱛᱤᱱᱟᱹᱜ ᱰᱤᱴᱮᱞᱥ ᱢᱮᱱᱟᱜᱼᱟ, ᱡᱟᱦᱟᱸ ᱛᱤᱱᱟᱹᱜ ᱟᱢᱟᱜ, ᱢᱮᱱ ᱜᱟᱱᱚᱜᱼᱟ, ᱡᱟᱦᱟᱸ ᱠᱚ ᱟᱢ ᱢᱟᱱᱮ ᱩᱠᱩᱨᱮᱢ ᱫᱚᱦᱚ ᱟᱠᱟᱫᱟ, ᱚᱱᱟ ᱠᱚ ᱥᱟᱱᱟᱢ ᱮᱠᱥᱮᱥ ᱮ ᱧᱟᱢ ᱪᱟᱵᱟᱭᱟ᱾ ᱡᱟᱦᱟᱸ ᱞᱮᱠᱟ ᱟᱭᱢᱟ ᱦᱚᱲ ᱜᱮ ᱵᱮᱝᱠ ᱮᱠᱟᱣᱩᱱᱴ ᱦᱚᱸᱠᱚ ᱫᱚᱦᱚᱭᱟ, ᱡᱟᱦᱟᱸ ᱫᱚ ᱡᱚᱛᱚ ᱠᱷᱚᱡ ᱢᱟᱨᱟᱝ ᱠᱟᱛᱷᱟ ᱠᱟᱱᱟ ᱵᱮᱝᱠ ᱮᱠᱟᱣᱩᱱᱴ᱾ ᱵᱮᱝᱠ ᱮᱠᱟᱣᱩᱱᱴ ᱦᱚᱸ ᱚᱱᱟ ᱩᱱᱤ ᱮᱠᱥᱮᱥ ᱫᱟᱲᱮᱭᱟᱜᱼᱟ, ᱡᱟᱦᱟᱸ ᱟᱢᱟᱜ ᱵᱮᱝᱠ ᱮᱠᱟᱣᱩᱱᱴ ᱱᱟᱢᱵᱟᱨ ᱦᱩᱭᱮᱱ, ᱥᱮ ᱟᱢ ᱡᱟᱦᱟᱸ ᱢᱳᱵᱟᱭᱤᱞ ᱵᱮᱝᱠᱤᱝ ᱡᱟᱦᱟᱸᱢ ᱤᱭᱩᱡᱽ ᱮᱫ ᱠᱟᱱᱟ, ᱟᱢᱟᱜ ᱡᱟᱦᱟᱸ ᱯᱤᱱ ᱢᱮᱱᱟᱜ ᱛᱟᱢᱟ, ᱚᱱᱟ ᱦᱚᱸ ᱦᱚᱭᱛᱳ ᱥᱮᱵᱷ ᱠᱟᱛᱮ ᱚᱠᱟ ᱨᱮᱪᱚᱢ ᱫᱚᱦᱚ ᱠᱟᱫᱟ, ᱱᱳᱴ ᱨᱮ ᱦᱩᱭᱮᱱ ᱥᱮ ᱯᱷᱳᱴᱳ ᱨᱮ ᱦᱩᱭᱮᱱ ᱥᱮ ᱚᱞ ᱠᱟᱛᱮ ᱯᱷᱳᱴᱳ ᱠᱟᱛᱮᱢ ᱫᱚᱦᱚ ᱠᱟᱫᱟ, ᱱᱚᱣᱟ ᱠᱚ ᱥᱟᱱᱟᱢ ᱩᱱᱤ ᱮᱠᱥᱮᱥ ᱫᱟᱲᱮᱭᱟᱜᱼᱟ᱾ ᱛᱚ ᱱᱚᱣᱟ ᱞᱮᱠᱟᱛᱮ ᱟᱢᱟᱜ ᱡᱟᱦᱟᱸ ᱥᱤᱠᱩᱨᱤᱴᱤ, ᱚᱱᱟ ᱟᱢᱟᱜ ᱱᱩᱭ AI ᱮ ᱦᱟᱛ ᱫᱟᱲᱮᱭᱟᱜ ᱛᱟᱢᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱟᱢᱟᱜ ᱡᱟᱦᱟᱸ ᱯᱷᱳᱴᱳ, ᱡᱟᱦᱟᱸ ᱨᱤᱭᱮᱞ ᱯᱷᱳᱴᱳ, ᱢᱟᱱᱮ ᱦᱟᱭ ᱠᱳᱣᱟᱞᱤᱴᱤ ᱯᱷᱳᱴᱳ ᱟᱢ ᱚᱸᱰᱮᱢ ᱟᱯᱞᱳᱰ ᱮᱫ ᱠᱟᱱᱟ, ᱟᱯᱞᱳᱰ ᱯᱚᱨ ᱟᱢ ᱢᱤᱫᱴᱟᱝ ᱚᱸᱰᱮ ᱠᱷᱚᱡ AI ᱟᱠᱟᱨ ᱛᱮ, AI ᱟᱡ ᱵᱮᱱᱟᱣ ᱠᱟᱛᱮ ᱮᱢᱟᱢ ᱠᱟᱱᱟ, ᱢᱮᱱᱠᱷᱟᱱ ᱡᱟᱦᱟᱸ ᱯᱷᱳᱴᱳᱢ ᱟᱯᱞᱳᱰ ᱮᱫ ᱠᱟᱱ, ᱚᱱᱟ ᱯᱷᱳᱴᱳ ᱫᱚ ᱠᱤᱱᱛᱩ AI actually ᱨᱮ ᱟᱭᱟᱜ ᱢᱮᱢᱳᱨᱤ ᱨᱮ ᱥᱮᱵᱷ ᱠᱟᱛᱮ ᱫᱚᱦᱚᱭᱮᱫ ᱠᱟᱱᱟ᱾ ᱛᱟᱦᱚᱞᱮ ᱡᱩᱫᱤ ᱡᱟᱦᱟᱸᱭ ᱦᱚᱲ ᱡᱩᱫᱤ ᱚᱱᱟ ᱡᱟᱦᱟᱸ ᱟᱢᱟᱜ AI ᱨᱮᱱᱟᱜ ᱯᱷᱳᱴᱳ ᱠᱟᱱ ᱛᱟᱢᱟ, ᱚᱱᱟ AI ᱨᱮᱱᱟᱜ ᱯᱷᱳᱴᱳ ᱵᱚᱫᱚᱞ ᱛᱮ ᱨᱤᱭᱮᱞ ᱯᱷᱳᱴᱳ ᱡᱩᱫᱤ ᱠᱷᱚᱡᱚᱜᱼᱟ, ᱛᱟᱦᱚᱞᱮ ᱚᱱᱟ ᱯᱷᱳᱴᱳ ᱦᱚᱸ ᱩᱰᱩᱝᱚᱜᱼᱟ᱾ AI ᱮᱢᱚᱱ ᱢᱤᱫᱴᱟᱝ ᱡᱤᱱᱤᱥ ᱠᱟᱱᱟ᱾ ᱫᱚᱥᱟᱨ ᱠᱟᱛᱷᱟ ᱦᱩᱭᱩᱜ ᱠᱟᱱᱟ, ᱱᱚᱣᱟ ᱡᱟᱱᱟᱢ ᱮᱱᱟ ᱚᱠᱟᱨᱮ? ᱱᱚᱣᱟ ᱫᱚ ᱡᱟᱱᱟᱢ ᱟᱠᱟᱱᱟ ᱡᱟᱯᱟᱱ ᱨᱮ, ᱟᱨ ᱡᱟᱯᱟᱱ ᱨᱮᱜᱮ ᱱᱚᱣᱟ ᱨᱮᱱᱟᱜ ᱠᱟᱞᱪᱟᱨᱟᱞ ᱛᱟᱦᱮᱸ ᱠᱟᱱᱟ᱾ ᱤᱱᱟᱹ ᱛᱟᱭᱚᱢ ᱡᱟᱦᱟᱸᱭ ᱚᱱᱟᱭ ᱵᱮᱱᱟᱣᱮᱫ ᱠᱟᱱ ᱛᱟᱦᱮᱱᱚᱜᱼᱟ, ᱡᱟᱦᱟᱸᱭ ᱫᱚ ᱦᱟᱭᱳ ᱢᱤᱭᱟᱡᱟᱠᱤ ᱧᱩᱛᱩᱢᱟᱱ ᱢᱤᱫᱴᱟᱝ, ᱡᱟᱦᱟᱸᱭ ᱱᱚᱝᱠᱟᱱ ᱰᱨᱚᱭᱤᱝ ᱮ ᱵᱮᱱᱟᱣ ᱵᱟᱲᱟᱭᱟ ᱛᱤ ᱛᱮᱜᱮ, ᱟᱨ ᱚᱱᱟ ᱵᱮᱱᱟᱣ ᱞᱟᱹᱜᱤᱫ, ᱡᱟᱦᱟᱸ ᱡᱤᱱᱤᱥ ᱵᱮᱱᱟᱣ ᱞᱟᱹᱜᱤᱫ ᱩᱱᱤ 1 ᱜᱷᱚᱱᱴᱟ 2 ᱜᱷᱚᱱᱴᱟ ᱞᱟᱜᱟᱣ ᱟᱭᱟ, ᱚᱱᱟ ᱡᱤᱱᱤᱥ 1-2 ᱢᱤᱱᱤᱴ ᱥᱮ ᱠᱚᱭᱮᱠ ᱥᱮᱠᱮᱱᱰ ᱨᱮ AI ᱮ ᱢᱟᱱᱮ ᱯᱩᱨᱟᱹᱣᱮᱫ ᱠᱟᱱᱟ᱾ ᱱᱚᱣᱟ ᱞᱮᱠᱟᱛᱮ ᱠᱷᱟᱛᱨᱟ, ᱡᱟᱦᱟᱸᱭ ᱠᱚᱫᱚ ᱢᱟᱱᱮ ᱱᱚᱣᱟ ᱨᱮᱠᱚ ᱠᱟᱹᱢᱤ ᱠᱟᱱᱟ, ᱰᱨᱚᱭᱤᱝ ᱡᱟᱦᱟᱸᱭ ᱠᱚᱠᱚ ᱠᱚᱨᱟᱣ ᱵᱟᱲᱟᱭ ᱠᱟᱱᱟ, ᱩᱱᱠᱩ ᱞᱟᱹᱜᱤᱫ ᱫᱚ ᱢᱤᱫᱴᱟᱝ ᱢᱟᱱᱮ ᱱᱤᱭᱟᱹ ᱚᱵᱷᱤᱥᱟᱯ ᱠᱟᱱᱟ ᱡᱮ ᱩᱱᱠᱩᱣᱟᱜ ᱠᱟᱹᱢᱤ ᱡᱚᱢ ᱛᱟᱠᱚᱣᱟ᱾ ᱢᱟᱱᱮ AI ᱜᱮ ᱡᱩᱫᱤ ᱠᱟᱹᱢᱤᱭᱟ, ᱛᱟᱦᱚᱞᱮ ᱡᱟᱦᱟᱸᱭ ᱦᱚᱲ ᱠᱚ ᱦᱟᱛ ᱠᱚᱣᱟ, ᱵᱟᱠᱚ ᱦᱟᱛ ᱠᱚᱣᱟ, ᱠᱟᱨᱚᱱ ᱡᱟᱦᱟᱸᱭ ᱢᱤᱫ ᱦᱚᱲ ᱦᱟᱛᱮ ᱩᱱᱤ 1 ᱜᱷᱚᱱᱴᱟᱭ ᱠᱟᱹᱢᱤᱭᱟ, ᱢᱮᱱᱠᱷᱟᱱ ᱱᱚᱰᱮ AI ᱨᱮ ᱡᱩᱫᱤ ᱟᱯᱞᱳᱰᱟ, ᱩᱱᱤ 1-2 ᱢᱤᱱᱤᱴ ᱨᱮ ᱟᱯᱞᱳᱰ ᱥᱟᱹᱛᱟ᱾ ᱤᱱᱟᱹ ᱫᱚᱥᱟᱨ ᱡᱟᱦᱟᱸᱧ ᱢᱮᱱᱟ ᱡᱮ ᱡᱟᱦᱟᱸᱭ ᱠᱚᱜᱮ ᱡᱩᱫᱤ ᱵᱮᱱᱟᱣ ᱥᱟᱱᱟᱭᱮᱫ ᱯᱮᱭᱟ, ᱛᱟᱦᱚᱞᱮ ᱟᱯᱮ ChatGPT ᱨᱮ ᱪᱟᱞᱟᱣ ᱠᱟᱛᱮ ᱯᱮ ᱵᱮᱱᱟᱣ ᱫᱟᱲᱮᱭᱟᱜᱼᱟ, ᱚᱸᱰᱮ ᱯᱮᱰ ᱯᱨᱚᱢᱳᱥᱚᱱ ᱥᱮ ᱯᱷᱨᱤ ᱛᱮᱦᱚᱸ ᱢᱮᱱᱟᱜᱼᱟ᱾ ᱟᱨ ᱫᱚᱥᱟᱨ ᱫᱚ ᱦᱩᱭᱩᱜ ᱠᱟᱱᱟ, ᱟᱯᱮ ᱡᱟᱦᱟᱸ ᱴᱩᱭᱴᱟᱨ ᱢᱮᱱᱟᱜ ᱛᱟᱯᱮᱭᱟ, ᱚᱱᱟ ᱴᱩᱭᱴᱟᱨ ᱨᱮ ᱪᱟᱞᱟᱣ ᱠᱟᱛᱮ ᱦᱚᱸ ᱚᱸᱰᱮ ᱵᱮᱱᱟᱣ ᱨᱮᱱᱟᱜ ᱚᱯᱥᱮᱱ ᱢᱮᱱᱟᱜᱼᱟ᱾ ᱟᱫᱚᱢ ᱦᱚᱲ ᱠᱚ ᱢᱮᱱᱟ ᱦᱟᱸᱜ ᱡᱮ ᱤᱧᱟᱹᱜ ᱯᱷᱳᱴᱳᱧ ᱟᱯᱞᱳᱰ ᱮᱫ ᱠᱟᱱᱟ, ᱤᱧᱤᱧ ᱵᱟᱰᱟᱭᱟ, ᱤᱧᱟᱹᱜ ᱥᱤᱠᱩᱨᱤᱴᱤ ᱛᱟᱦᱮᱱᱟ ᱥᱮ ᱵᱟᱝ ᱛᱟᱦᱮᱱᱟ, ᱚᱱᱟ ᱫᱚ ᱤᱧᱤᱧ ᱵᱟᱰᱟᱭᱟ᱾ ᱢᱮᱱᱠᱷᱟᱱ ᱟᱹᱰᱤ ᱟᱭᱢᱟ ᱥᱚᱢᱚᱭ ᱵᱚᱱ ᱧᱮᱞ ᱟᱠᱟᱫᱟ ᱡᱮ ᱢᱤᱫ ᱦᱚᱲᱟᱜ ᱯᱷᱮᱥ ᱞᱟᱜᱟᱣ ᱠᱟᱛᱮ ᱡᱟᱦᱟᱸ ᱛᱤᱱᱟᱹᱜ ᱢᱟᱱᱮ ᱯᱷᱮᱢᱟᱥ ᱦᱚᱲ ᱢᱮᱱᱟᱜ ᱠᱚᱣᱟ, ᱞᱟᱹᱴᱩ ᱞᱟᱹᱴᱩ ᱡᱟᱦᱟᱸᱭ ᱯᱷᱨᱤᱞᱟᱱᱥᱟᱨ ᱢᱮᱱᱟᱜ ᱠᱚᱣᱟ, ᱮᱠᱴᱚᱨ ᱢᱮᱱᱟᱜ ᱠᱚᱣᱟ, ᱮᱠᱴᱨᱮᱥ ᱢᱮᱱᱟᱜ ᱠᱚᱣᱟ, ᱱᱩᱠᱩᱣᱟᱜ ᱯᱷᱳᱴᱳ ᱞᱟᱜᱟᱣ ᱠᱟᱛᱮ, ᱩᱱᱠᱩᱣᱟᱜ ᱚᱱᱟ ᱯᱷᱮᱥ ᱞᱟᱜᱟᱣ ᱠᱟᱛᱮ ᱱᱚᱝᱠᱟᱱᱟᱜ, ᱢᱟᱱᱮ ᱱᱚᱝᱠᱟᱱᱟᱜ ᱢᱤᱫᱴᱟᱝ ᱵᱷᱤᱰᱤᱭᱳ ᱨᱮᱠᱚ ᱥᱮᱴ ᱮᱫ ᱠᱟᱱᱟ, ᱡᱟᱦᱟᱸ ᱨᱮ ᱩᱱᱤᱭᱟᱜ ᱯᱷᱮᱥ ᱜᱞᱳ ᱯᱩᱨᱟᱹ ᱵᱷᱟᱵᱮ ᱢᱟᱱᱮ ᱪᱟᱵᱟᱜ ᱛᱟᱭᱟ ᱥᱮ ᱩᱱᱤ ᱫᱚ ᱜᱚᱡᱚᱜ ᱛᱮ ᱵᱟᱫᱷᱚᱜᱼᱟ᱾ ᱱᱚᱝᱠᱟᱱᱟᱜ ᱡᱤᱱᱤᱥ ᱦᱚᱸ ᱦᱩᱭ ᱫᱟᱲᱮᱭᱟᱜᱼᱟ᱾ ᱚᱱᱟ ᱛᱮᱜᱮ ᱟᱹᱰᱤ ᱟᱭᱢᱟ ᱜᱚᱵᱮᱥᱚᱠ ᱠᱚ ᱢᱮᱱᱮᱫ ᱠᱟᱱᱟ, ᱟᱹᱰᱤ ᱟᱭᱢᱟ ᱥᱟᱭᱮᱱᱴᱤᱥᱴ ᱠᱚ ᱞᱟᱹᱭᱮᱫ ᱠᱟᱱᱟ ᱡᱮ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱮᱠᱴᱤᱵᱷ ᱮᱢ ᱛᱟᱦᱮᱱ, ᱢᱮᱱᱠᱷᱟᱱ ᱟᱢᱟᱜ ᱯᱷᱳᱴᱳ ᱚᱸᱰᱮ ᱟᱞᱚᱢ ᱟᱯᱞᱳᱰ ᱛᱟᱢᱟ᱾ ᱟᱨ ᱡᱩᱫᱤᱢ ᱟᱯᱞᱳᱰ ᱛᱟᱱᱟᱜᱟ, ᱛᱟᱦᱚᱞᱮ ᱟᱢᱟᱜ ᱚᱥᱩᱵᱤᱫᱷᱟ ᱦᱩᱭ ᱫᱟᱲᱮᱭᱟᱜ ᱛᱟᱢᱟ᱾ ᱟᱨ ᱚᱱᱟ ᱡᱤᱱᱤᱥ ᱦᱩᱭ ᱟᱠᱟᱱᱟ, ᱧᱮᱞ ᱟᱠᱟᱫ ᱯᱮ ᱟᱯᱮ ᱥᱟᱱᱟᱢ ᱠᱚᱜᱮ᱾ ᱟᱨ ᱵᱟᱠᱷᱟᱡ ᱟᱯᱮ ᱜᱩᱜᱩᱞ ᱨᱮ ᱦᱩᱭᱮᱱ, ᱠᱨᱳᱢ ᱨᱮ ᱦᱩᱭᱮᱱ, ᱥᱮ ᱤᱭᱩᱴᱩᱵᱽ ᱨᱮ ᱦᱩᱭᱮᱱ, ᱯᱷᱮᱥᱵᱩᱠ ᱨᱮ ᱦᱩᱭᱮᱱ, ᱟᱯᱮ ᱥᱟᱨᱪ ᱠᱟᱛᱮ ᱯᱮ ᱧᱮᱞ ᱫᱟᱲᱮᱭᱟᱜᱼᱟ ᱡᱮ ᱮᱴᱟᱜ ᱦᱚᱲᱟᱜ ᱯᱷᱮᱥ ᱞᱟᱜᱟᱣ ᱠᱟᱛᱮ, ᱮᱴᱟᱜ ᱦᱚᱲᱟᱜ ᱡᱟᱦᱟᱸ ᱪᱮᱦᱨᱟ ᱞᱟᱜᱟᱣ ᱠᱟᱛᱮ ᱱᱚᱝᱠᱟᱱ ᱵᱷᱤᱰᱤᱭᱳ ᱠᱚ ᱵᱮᱱᱟᱣ ᱠᱟᱱᱟ ᱡᱟᱦᱟᱸᱛᱮ ᱩᱱᱤ ᱜᱚᱡᱚᱜ ᱛᱮ ᱵᱟᱫᱷᱚᱜᱼᱟ᱾ ᱟᱨ ᱚᱱᱠᱟᱱᱟᱜ ᱵᱷᱤᱰᱤᱭᱳ ᱵᱮᱱᱟᱣ ᱠᱟᱱᱟ, ᱧᱮᱞ ᱟᱠᱟᱱᱟ᱾ ᱫᱚᱥᱟᱨ ᱠᱟᱛᱷᱟ ᱦᱩᱭᱩᱜ ᱠᱟᱱᱟ, ᱱᱤᱛᱚᱜ ᱡᱟᱦᱟᱸ ᱵᱷᱤᱰᱤᱭᱳ, ᱡᱟᱦᱟᱸ ᱯᱷᱳᱴᱳ ᱟᱢᱮᱢ ᱟᱯᱞᱳᱰ ᱠᱮᱫᱟ, ᱚᱱᱟ ᱯᱷᱳᱴᱳ ᱢᱟᱢ ᱟᱯᱞᱳᱰ ᱴᱷᱤᱠ ᱠᱟᱜᱼᱟ, ᱚᱸᱰᱮ ᱢᱟ ᱰᱮᱴᱟ ᱪᱟᱞᱟᱣ ᱴᱷᱤᱠ ᱠᱟᱱᱟ, ᱚᱱᱟ ᱪᱤᱠᱟᱹᱛᱮᱢ ᱨᱩᱣᱟᱹᱲᱟ? ᱚᱱᱟ ᱪᱟᱞᱟᱣ ᱟᱠᱟᱱ ᱡᱤᱱᱤᱥ ᱢᱟ ᱵᱟᱝ ᱨᱩᱣᱟᱹᱲᱚᱜᱼᱟ᱾ ᱢᱮᱱᱠᱷᱟᱱ ᱱᱤᱛᱚᱜ ᱡᱩᱫᱤ ᱟᱨᱦᱚᱸ ᱵᱮᱱᱟᱣ ᱥᱟᱱᱟᱭᱮᱫ ᱢᱮᱭᱟ, ᱛᱟᱦᱚᱞᱮ ᱚᱵᱚᱥᱥᱳᱭ ᱚᱱᱠᱟᱱᱟᱜ ᱦᱟᱭ ᱠᱳᱣᱟᱞᱤᱴᱤ ᱯᱷᱳᱴᱳ ᱫᱚ ᱟᱞᱚᱢ ᱟᱯᱞᱳᱰᱟ᱾ ᱚᱱᱟ ᱯᱷᱳᱴᱳ ᱛᱟᱞᱟᱛᱮ ᱪᱮᱫ ᱠᱚ ᱟᱢᱟᱜ ᱮ ᱠᱮᱯᱥᱚᱱ ᱫᱟᱲᱮᱭᱟᱜᱼᱟ, ᱪᱮᱫ ᱠᱚ ᱟᱢᱟᱜ ᱮ ᱦᱟᱛ ᱫᱟᱲᱮᱭᱟᱜᱼᱟ? ᱯᱟᱹᱦᱤᱞ ᱦᱩᱭᱩᱜ ᱠᱟᱱᱟ ᱟᱢᱟᱜ ᱡᱟᱦᱟᱸ ᱢᱮᱫ ᱨᱮ ᱢᱤᱫᱴᱟᱝ, ᱠᱤᱱᱛᱩ ᱢᱮᱫ ᱨᱮ ᱢᱤᱫᱴᱟᱝ ᱚᱸᱰᱮ ᱯᱷᱤᱝᱜᱟᱨ ᱯᱨᱤᱱᱴ ᱡᱟᱦᱟᱸ ᱠᱟᱹᱴᱩᱵ ᱨᱮ ᱵᱟᱵᱚᱱ ᱮᱢᱟ, ᱚᱱᱠᱟᱜᱮ ᱠᱟᱹᱴᱩᱵ ᱨᱮ ᱡᱟᱦᱟᱸ ᱞᱮᱠᱟ ᱯᱷᱤᱝᱜᱟᱨ ᱯᱨᱤᱱᱴ ᱢᱮᱱᱟᱜᱼᱟ, ᱚᱱᱠᱟᱜᱮ ᱢᱮᱫ ᱨᱮᱦᱚᱸ ᱢᱤᱫᱴᱟᱝ ᱟᱭ ᱨᱮᱱᱟᱜ, ᱢᱮᱫ ᱨᱮᱱᱟᱜ ᱢᱤᱫᱴᱟᱝ ᱯᱷᱤᱝᱜᱟᱨ ᱯᱨᱤᱱᱴ ᱞᱮᱠᱟᱱᱟᱜ ᱜᱮ ᱥᱤᱥᱴᱮᱢ ᱢᱮᱱᱟᱜᱼᱟ, ᱚᱱᱟ ᱟᱢᱟᱜ ᱮ ᱦᱟᱛ ᱫᱟᱲᱮ ᱛᱟᱢᱟ᱾ ᱟᱫᱚ ᱱᱚᱣᱟ ᱠᱚ ᱠᱟᱱᱟ ᱠᱟᱛᱷᱟ᱾ ᱟᱨ ᱫᱚᱥᱟᱨ ᱦᱩᱭᱩᱜ ᱠᱟᱱᱟ ᱡᱟᱦᱟᱸ ᱠᱚ ᱤᱧᱤᱧ ᱞᱟᱹᱭᱮᱫ ᱠᱟᱱ ᱛᱟᱦᱮᱱᱟ ᱡᱮ ᱥᱟᱹᱨᱤᱜᱮ ᱢᱟᱱᱮ ᱮᱟᱭ ᱪᱮᱛᱟᱱ ᱨᱮ ᱵᱟᱝ ᱯᱟᱹᱛᱭᱟᱹᱣ ᱞᱮᱱᱠᱷᱟᱡ ᱜᱮ ᱡᱚᱛᱚ ᱠᱷᱚᱡ ᱫᱚ ᱵᱮᱴᱟᱨᱚᱜᱼᱟ, ᱢᱟᱱᱮ ᱵᱮᱥ ᱦᱩᱭᱩᱜᱼᱟ᱾ ᱟᱨ ᱠᱚᱭᱮᱠᱴᱤ ᱯᱷᱳᱴᱳᱧ ᱧᱮᱞ ᱦᱚᱪᱚ ᱯᱮᱭᱟ, ᱡᱟᱦᱟᱸ ᱠᱚ ᱯᱷᱳᱴᱳ ᱫᱚ ᱮᱠᱪᱩᱣᱟᱞᱤ ᱨᱮ ᱤᱧ ᱞᱟᱹᱭᱮᱫ ᱠᱟᱱ ᱛᱟᱦᱮᱱᱟ, ᱡᱟᱦᱟᱸ ᱫᱚ ᱩᱞᱴᱟᱹ ᱯᱟᱞᱴᱟ ᱩᱱᱤ ᱮᱟᱭ ᱵᱮᱱᱟᱣ ᱠᱟᱛᱮ ᱮᱢᱚᱜ ᱠᱟᱱᱟ᱾ ᱛᱚ ᱚᱱᱟ ᱯᱷᱳᱴᱳᱧ ᱧᱮᱞ ᱦᱚᱪᱚᱭᱮᱫ ᱯᱮᱭᱟ᱾ ᱛᱚ ᱯᱟᱹᱦᱤᱞ ᱨᱮ ᱡᱟᱦᱟᱸ ᱯᱷᱳᱴᱳᱧ ᱧᱮᱞᱟ, ᱱᱚᱜᱼᱚ ᱱᱟᱴᱟᱜ ᱨᱮ ᱧᱮᱞᱮ ᱯᱮ, ᱱᱩᱭ ᱠᱩᱲᱤ ᱱᱚᱣᱟ ᱮᱟᱭ ᱨᱮ ᱟᱭᱟᱜ ᱯᱷᱳᱴᱳᱭ ᱟᱯᱞᱳᱰ ᱟᱠᱟᱫ ᱛᱟᱭᱟ, ᱢᱮᱱᱠᱷᱟᱱ ᱮᱠᱪᱩᱣᱟᱞᱤ ᱨᱮ ᱡᱟᱦᱟᱸ ᱯᱷᱳᱴᱳ ᱦᱤᱡᱩᱜ ᱫᱚᱨᱠᱟᱨ ᱚᱱᱠᱟ ᱜᱮ ᱦᱮᱡ ᱟᱠᱟᱱ ᱛᱟᱭᱟ, ᱡᱟᱦᱟᱸ ᱫᱚ ᱠᱟᱨᱴᱩᱱ ᱟᱠᱟᱨ ᱛᱮ ᱦᱮᱡ ᱟᱠᱟᱱ ᱛᱟᱭᱟ, ᱰᱨᱚᱭᱤᱝ ᱟᱠᱟᱨ ᱛᱮ ᱦᱮᱡ ᱟᱠᱟᱱ ᱛᱟᱭᱟ᱾ ᱫᱚᱥᱟᱨ ᱱᱩᱠᱤᱱ ᱡᱟᱦᱟᱸᱭ ᱠᱩᱲᱤ ᱠᱚᱲᱟ ᱦᱮᱱᱟᱜ ᱠᱤᱱᱟ, ᱱᱩᱠᱤᱱᱟᱜ ᱯᱷᱳᱴᱳ ᱦᱚᱸ ᱴᱷᱤᱠ ᱜᱮ ᱦᱮᱡ ᱟᱠᱟᱱᱟ᱾ ᱤᱱᱟᱹ ᱫᱚᱥᱟᱨ ᱱᱩᱠᱤᱱ ᱡᱟᱦᱟᱸᱭ ᱵᱟᱨᱭᱟ ᱠᱚᱲᱟ ᱢᱮᱱᱟᱜ ᱠᱤᱱᱟ, ᱱᱩᱠᱤᱱ ᱯᱟᱹᱧᱪᱤ ᱰᱮᱸᱜᱟ ᱠᱟᱛᱮ, ᱱᱩᱠᱤᱱᱟᱜ ᱦᱚᱸ ᱯᱷᱳᱴᱳ ᱴᱷᱤᱠ ᱜᱮ ᱦᱮᱡ ᱟᱠᱟᱱ ᱛᱟᱹᱠᱤᱱᱟ᱾ ᱤᱱᱟᱹ ᱱᱩᱠᱤᱱ ᱠᱩᱲᱤ ᱠᱚᱲᱟ ᱯᱷᱳᱴᱳ ᱧᱮᱞ ᱯᱮ, ᱱᱩᱠᱤᱱ ᱱᱚᱝᱠᱟ ᱠᱟᱛᱮ ᱦᱮᱱᱟᱜ ᱠᱤᱱᱟ ᱡᱮ ᱧᱮᱞ ᱠᱤᱱ ᱯᱮ ᱱᱚᱣᱟᱴᱟᱜ ᱯᱷᱳᱴᱳ ᱨᱮ᱾ ᱮᱱᱠᱷᱟᱱ ᱡᱟᱦᱟᱸ ᱮᱟᱭ ᱟᱡ ᱰᱨᱚᱭᱤᱝ ᱠᱟᱛᱮ ᱥᱮ ᱟᱡ ᱡᱟᱦᱟᱸ ᱞᱮᱠᱟ ᱠᱟᱛᱮ ᱜᱮ ᱩᱰᱩᱝ ᱠᱮᱫᱟ, ᱚᱱᱟᱨᱮ ᱧᱮᱞ ᱯᱮ ᱵᱟᱨᱭᱟ ᱜᱤᱫᱽᱨᱟᱹ ᱥᱚᱸᱜᱮ ᱛᱮ ᱦᱮᱱᱟᱜ ᱠᱤᱱᱟ᱾ ᱧᱮᱞᱮᱫ ᱠᱟᱱᱟ ᱯᱮ ᱚᱠᱟ ᱞᱮᱠᱟ ᱢᱟᱱᱮ ᱵᱷᱩᱞ ᱵᱷᱟᱞᱮ ᱩᱰᱩᱝᱮᱫ ᱠᱟᱱᱟ, ᱴᱷᱤᱠ ᱜᱮᱭᱟ᱾ ᱤᱱᱟᱹ ᱫᱚᱥᱟᱨ ᱱᱚᱜᱼᱚ ᱱᱟᱴᱟᱜ ᱡᱟᱦᱟᱸ ᱱᱩᱠᱤᱱ ᱠᱩᱲᱤ ᱠᱚᱲᱟ ᱱᱚᱣᱟ ᱨᱮᱞ ᱥᱴᱮᱥᱚᱱ ᱨᱮ ᱯᱷᱮᱰ ᱠᱟᱱᱟ ᱠᱤᱱ, ᱴᱨᱮᱱ ᱠᱚ ᱢᱮᱱᱟᱜᱼᱟ᱾ ᱛᱚ ᱱᱚᱣᱟ ᱨᱤᱭᱮᱞ ᱡᱟᱦᱟᱸ ᱯᱷᱳᱴᱳ ᱠᱟᱱᱟ, ᱚᱱᱟᱨᱮ ᱧᱮᱞ ᱯᱮ ᱢᱤᱫᱴᱟᱝ ᱵᱮᱜᱽ ᱢᱮᱱᱟᱜᱼᱟ ᱟᱨ ᱢᱤᱫᱴᱟᱝ ᱫᱚ ᱚᱱᱟ ᱡᱟᱦᱟᱸ ᱪᱟᱠᱟ ᱞᱟᱜᱟᱣ ᱵᱮᱜᱽ ᱢᱮᱱᱟᱜᱼᱟ᱾ ᱛᱚ ᱚᱱᱟ ᱠᱤᱱ ᱡᱩᱫᱟᱹ ᱡᱩᱫᱟᱹ ᱡᱟᱭᱜᱟ ᱨᱮ ᱢᱮᱱᱟᱜᱼᱟ, ᱚᱠᱚᱭ ᱦᱚᱸ ᱵᱟᱹᱠᱤᱱ ᱥᱟᱵ ᱟᱠᱟᱫᱟ, ᱴᱷᱤᱠ ᱜᱮᱭᱟ, ᱵᱟᱹᱠᱤᱱ ᱥᱟᱵ ᱟᱠᱟᱫ ᱵᱟᱱᱟ ᱦᱚᱲ ᱜᱮ᱾ ᱢᱮᱱᱠᱷᱟᱱ ᱮᱟᱭ ᱡᱚᱠᱷᱚᱱᱮ ᱩᱰᱩᱝ ᱠᱮᱫᱟ, ᱚᱱᱟᱨᱮ ᱩᱰᱩᱝ ᱠᱮᱫᱟ ᱪᱮᱫ, ᱠᱩᱲᱤ ᱚᱱᱟᱴᱟᱜ ᱡᱟᱦᱟᱸ ᱚᱱᱮ ᱠᱚ ᱚᱨ, ᱡᱟᱦᱟᱸ ᱪᱟᱠᱟ ᱞᱟᱜᱟᱣ ᱵᱮᱜᱽ, ᱚᱱᱟᱭ ᱥᱟᱵ ᱟᱠᱟᱫᱟ᱾ ᱟᱨ ᱡᱟᱦᱟᱸ ᱟᱨ ᱢᱤᱫᱴᱟᱝ ᱵᱮᱜᱽ ᱛᱟᱦᱮᱸ ᱠᱟᱱᱟ, ᱦᱟᱹᱴᱭᱟᱹ ᱵᱮᱜᱽ ᱞᱮᱠᱟᱱ ᱥᱤᱥᱴᱮᱢ, ᱚᱱᱟ ᱠᱚᱲᱟᱭ ᱥᱟᱵ ᱟᱠᱟᱫᱟ᱾ ᱧᱮᱞ ᱯᱮ ᱛᱟᱦᱚᱞᱮ ᱛᱤᱱᱟᱹᱜ ᱵᱷᱩᱞᱮ ᱩᱰᱩᱝᱮᱫ ᱠᱟᱱᱟ᱾ ᱤᱱᱟᱹ ᱛᱟᱭᱚᱢ ᱧᱮᱞ ᱯᱮ ᱱᱤᱭᱟᱹᱴᱟᱜ ᱯᱷᱳᱴᱳ, ᱡᱟᱦᱟᱸᱭ ᱱᱩᱠᱤᱱ ᱠᱩᱲᱤ ᱠᱚᱲᱟ, ᱱᱩᱠᱤᱱ ᱦᱚᱸᱠᱤᱱ ᱟᱯᱞᱳᱰ ᱠᱟᱜᱼᱟ᱾ ᱟᱫᱚ ᱱᱚᱣᱟ ᱨᱮ ᱧᱮᱞ ᱯᱮ ᱵᱟᱨᱭᱟ ᱠᱩᱲᱤ ᱠᱚᱲᱟ ᱜᱮ ᱦᱮᱱᱟᱜ ᱠᱤᱱᱟ, ᱡᱟᱦᱟᱸ ᱨᱤᱭᱮᱞ ᱯᱷᱳᱴᱳ᱾ ᱢᱮᱱᱠᱷᱟᱱ ᱱᱚᱰᱮ ᱡᱟᱦᱟᱸ ᱮᱠᱪᱩᱣᱟᱞᱤ ᱨᱮ ᱡᱟᱦᱟᱸ ᱯᱷᱳᱴᱳ ᱢᱮᱱᱟᱜᱼᱟ, ᱱᱩᱠᱤᱱ ᱛᱟᱭᱚᱢ ᱨᱮ ᱢᱤᱫᱴᱟᱝ ᱠᱩᱲᱤ ᱚᱴᱳᱢᱮᱴᱤᱠ ᱮ ᱦᱮᱡ ᱟᱠᱟᱱᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱮᱟᱭ ᱚᱠᱟ ᱞᱮᱠᱟᱱᱟᱜ ᱮ ᱠᱟᱹᱢᱤ ᱠᱟᱱᱟ, ᱚᱠᱟ ᱞᱮᱠᱟᱭ ᱠᱟᱹᱢᱤ ᱠᱟᱱᱟ᱾ ᱱᱚᱣᱟᱴᱟᱜ ᱯᱷᱳᱴᱳ ᱧᱮᱞ ᱯᱮ, ᱟᱨᱦᱚᱸ ᱱᱩᱠᱤᱱ ᱠᱩᱲᱤ ᱠᱚᱲᱟ ᱯᱟᱥᱟᱯᱟᱥᱤ ᱛᱤᱸᱜᱩ ᱠᱟᱛᱮ ᱠᱤᱱ ᱯᱷᱳᱴᱳ ᱠᱟᱱᱟ᱾ ᱡᱚᱠᱷᱚᱱ ᱮᱟᱭ ᱨᱮᱠᱤᱱ ᱟᱯᱞᱳᱰ ᱠᱮᱫᱟ, ᱛᱟᱦᱚᱞᱮ ᱱᱚᱰᱮ ᱧᱮᱞᱚᱜ ᱠᱟᱱᱟ ᱡᱮ ᱩᱱᱤ ᱥᱟᱛᱮ ᱥᱮᱛᱟ ᱟᱨ ᱢᱤᱫᱴᱟᱝ ᱮᱰ ᱟᱠᱟᱱᱟ ᱚᱴᱳᱢᱮᱴᱤᱠᱞᱤ᱾ ᱟᱫᱚ ᱥᱟᱹᱨᱤᱜᱮ ᱪᱮᱫ ᱮᱢ ᱢᱮᱱᱟ? ᱤᱱᱟᱹ ᱛᱟᱭᱚᱢ ᱱᱚᱣᱟᱴᱟᱜ ᱯᱷᱳᱴᱳ ᱧᱮᱞ ᱛᱟᱵᱚᱱ ᱯᱮ, ᱡᱟᱦᱟᱸ ᱯᱷᱳᱴᱳᱧ ᱞᱟᱹᱭᱮᱫ ᱠᱟᱱ ᱛᱟᱦᱮᱱᱟ ᱦᱟᱸᱜ, ᱡᱟᱦᱟᱸ ᱞᱟᱹᱭ ᱟᱯᱮᱧ ᱢᱮᱱ ᱞᱮᱫᱟ, ᱱᱩᱭ ᱜᱚᱜᱚ ᱦᱚᱲ ᱥᱚᱵᱽᱡᱤ ᱚᱱᱮ ᱜᱮᱜᱮᱫ ᱠᱟᱱᱟ ᱟᱨ ᱯᱚᱴᱚᱞ ᱢᱮᱱᱟᱜᱼᱟ ᱟᱭᱟᱜ ᱡᱚᱡᱚᱢ ᱛᱤᱨᱮ᱾ ᱧᱮᱞ ᱯᱮ, ᱯᱚᱴᱚᱞ ᱠᱟᱱᱟ, ᱮᱠᱪᱩᱭᱮᱞᱤ ᱨᱮ ᱯᱚᱴᱚᱞ ᱠᱟᱱᱟ, ᱢᱮᱱᱠᱷᱟᱱ ᱡᱚᱠᱷᱚᱱ ᱠᱷᱟᱡ ᱜᱮ ᱚᱱᱟ ᱮᱟᱭ ᱮ ᱵᱮᱱᱟᱣ ᱠᱮᱫᱟ, ᱩᱱ ᱡᱚᱠᱷᱚᱱ ᱧᱮᱞ ᱯᱮ ᱟᱭᱟᱜ ᱛᱤᱨᱮ ᱪᱷᱩᱨᱤ ᱦᱮᱡ ᱟᱠᱟᱱᱟ᱾ ᱛᱟᱦᱞᱮ ᱱᱚᱝᱠᱟᱱᱟᱜ ᱡᱤᱱᱤᱥ ᱛᱮᱦᱮᱧ ᱢᱟᱱᱮ ᱚᱵᱟᱠ ᱞᱮᱠᱟᱱᱟᱜ ᱵᱮᱯᱟᱨ ᱠᱟᱱᱟ, ᱦᱟᱦᱟᱲᱟ ᱜᱮᱭᱟ᱾ ᱤᱱᱟᱹ ᱛᱟᱭᱚᱢ ᱱᱤᱭᱟᱹᱴᱟᱜ ᱯᱷᱳᱴᱳ ᱧᱮᱞ ᱯᱮ, ᱱᱚᱣᱟ ᱢᱤᱫᱴᱟᱝ ᱯᱷᱳᱴᱳ, ᱨᱤᱭᱮᱞ ᱯᱷᱳᱴᱳ ᱨᱮ ᱧᱮᱞ ᱯᱮ, ᱩᱱᱤ ᱠᱩᱲᱤ ᱵᱟᱦᱟᱭ ᱥᱟᱵ ᱠᱟᱫᱟ ᱟᱨ ᱵᱟᱨ ᱦᱚᱲ ᱜᱮ ᱢᱮᱱᱟᱜ ᱠᱤᱱᱟ, ᱠᱤᱱᱛᱩ ᱤᱱᱟᱹ ᱛᱟᱭᱚᱢ ᱨᱮᱯᱮ ᱧᱮᱞ ᱫᱟᱲᱮᱭᱟᱜᱼᱟ ᱢᱤᱫ ᱦᱚᱲ ᱯᱷᱳᱱ ᱛᱮ ᱜᱟᱞᱢᱟᱨᱟᱜ ᱠᱟᱱᱟ, ᱢᱤᱫ ᱦᱚᱲ ᱪᱷᱟᱛᱟ ᱨᱮ ᱥᱟᱵ ᱠᱟᱜ ᱟᱨ ᱢᱤᱫ ᱦᱚᱲ ᱚᱱᱛᱮ ᱛᱟᱭᱚᱢ ᱥᱮᱫ ᱨᱮ ᱢᱮᱱᱟᱭᱟ᱾ ᱢᱮᱱᱠᱷᱟᱱ ᱮᱟᱭ ᱡᱚᱠᱷᱚᱱ ᱚᱱᱟ ᱯᱷᱳᱴᱳ ᱜᱮ ᱩᱰᱩᱝ ᱠᱮᱫᱟ, ᱛᱚᱠᱷᱚᱱ ᱧᱮᱞ ᱯᱮ ᱱᱩᱭᱴᱟᱜ ᱠᱚᱲᱟ ᱥᱟᱶᱮ ᱛᱟᱦᱮᱸ ᱠᱟᱱᱟ, ᱱᱩᱭ ᱢᱟᱱᱮ ᱯᱟᱥᱟᱯᱟᱥᱤ ᱢᱤᱫ ᱴᱷᱮᱡ ᱠᱤᱱ ᱯᱷᱳᱴᱳ ᱞᱮᱱᱟ, ᱢᱮᱱᱠᱷᱟᱱ ᱟᱨ ᱢᱤᱫᱴᱟᱝ ᱦᱚᱲ ᱦᱮᱡ ᱠᱟᱛᱮ ᱚᱱᱛᱮ ᱨᱮ ᱪᱟᱞᱟᱣ ᱮᱱᱟ ᱯᱷᱳᱴᱳ, ᱢᱟᱱᱮ ᱟᱨ ᱢᱤᱫᱴᱟᱝ ᱮᱴᱟᱜ ᱦᱚᱲ ᱥᱟᱛᱮ ᱚᱱᱟ ᱯᱷᱳᱴᱳ ᱪᱟᱞᱟᱣ ᱟᱠᱟᱱᱟ᱾ ᱚᱱᱟᱴᱟᱜ ᱯᱷᱳᱴᱳ ᱧᱮᱞ ᱯᱮ, ᱱᱩᱭ ᱠᱩᱲᱤ ᱢᱮᱱᱟᱭᱟ, ᱦᱟᱹᱨᱩᱵ ᱠᱟᱛᱮ ᱠᱤᱱ ᱯᱷᱳᱴᱳ ᱟᱠᱟᱱᱟ, ᱡᱟᱭᱦᱳᱠ ᱵᱚᱭᱯᱷᱨᱮᱱᱰ ᱜᱟᱨᱞᱯᱷᱨᱮᱱᱰ ᱠᱟᱱᱟ ᱠᱤᱱ ᱯᱟᱥᱮᱡ᱾ ᱛᱚᱵᱮ ᱚᱱᱟ ᱯᱷᱳᱴᱳ ᱜᱮ ᱡᱚᱠᱷᱚᱱ ᱮᱟᱭ ᱮ ᱩᱰᱩᱝ ᱠᱮᱫᱟ, ᱧᱮᱞᱮ ᱠᱟᱱᱟᱭ ᱵᱤᱧ ᱢᱮᱱᱟᱭᱟ ᱟᱡ ᱥᱚᱸᱜᱮ ᱛᱮ, ᱢᱟᱱᱮ ᱪᱮᱫ ᱮᱢ ᱢᱮᱱᱟ, ᱮᱠᱪᱩᱭᱮᱞᱤ ᱨᱮ ᱠᱩᱲᱤ ᱫᱚᱠᱚ ᱵᱤᱧ ᱠᱟᱱ ᱜᱮᱭᱟ, ᱡᱟᱭᱦᱳᱠ, ᱢᱮᱱᱠᱷᱟᱱ ᱮᱟᱭ ᱚᱱᱟᱭ ᱵᱩᱡᱷᱟᱹᱣ ᱫᱟᱲᱮ ᱠᱟᱫ ᱛᱮ ᱯᱟᱥᱮᱡ ᱩᱰᱩᱝ ᱟᱠᱟᱫᱟ᱾ ᱡᱟᱦᱟᱸ ᱫᱚ ᱨᱤᱭᱮᱞ ᱯᱷᱳᱴᱳ ᱠᱟᱱᱟ, ᱡᱮ ᱠᱚᱲᱟ ᱢᱮᱱᱟᱭᱟ ᱟᱨ ᱯᱟᱥᱮ ᱨᱮ ᱥᱮᱛᱟ ᱢᱮᱱᱟᱭᱟ, ᱩᱱᱤ ᱥᱚᱸᱜᱮ ᱯᱷᱳᱴᱳ ᱠᱟᱱᱟ᱾ ᱢᱮᱱᱠᱷᱟᱱ ᱡᱚᱠᱷᱚᱱ ᱮᱟᱭ ᱮ ᱩᱰᱩᱝ ᱠᱮᱫᱟ, ᱩᱱᱤ ᱦᱚᱲᱟᱜ ᱵᱚᱦᱚᱜ ᱜᱮ ᱢᱟᱱᱮ ᱥᱮᱛᱟᱭᱮᱱᱟ, ᱢᱟᱱᱮ ᱦᱚᱲ ᱦᱚᱲᱢᱚ ᱥᱮᱛᱟ ᱵᱚᱦᱚᱜ ᱟᱨ ᱦᱚᱲ ᱵᱚᱦᱚᱜ ᱥᱮᱛᱟ ᱦᱚᱲᱢᱚ, ᱱᱚᱝᱠᱟ ᱠᱟᱱᱟ᱾ ᱧᱮᱞ ᱯᱮ ᱱᱤᱭᱟᱹᱴᱟᱜ ᱯᱷᱳᱴᱳ, ᱢᱟᱱᱮ ᱚᱠᱟ ᱞᱮᱠᱟ ᱪᱚ᱾ ᱥᱳᱥᱟᱞ ᱢᱤᱰᱤᱭᱟ ᱨᱮ ᱮᱠᱴᱤᱵᱷ ᱛᱟᱦᱮᱱ ᱫᱚ ᱵᱷᱩᱞ ᱵᱟᱝ ᱠᱟᱱᱟ, ᱢᱮᱱᱠᱷᱟᱱ ᱮᱠᱪᱩᱭᱮᱞᱤ ᱨᱮ ᱡᱟᱦᱟᱸ ᱠᱚ ᱦᱟᱭ ᱠᱳᱣᱟᱞᱤᱴᱤ ᱯᱷᱳᱴᱳ ᱠᱟᱱᱟ, ᱱᱚᱣᱟ ᱠᱚ ᱟᱯᱞᱳᱰ ᱢᱟᱱᱮ ᱱᱟᱥᱮᱭᱟᱜ ᱨᱤᱠᱥ ᱧᱚᱜ ᱜᱮᱭᱟ, ᱠᱟᱨᱚᱱ ᱚᱱᱟ ᱠᱚ ᱛᱟᱞᱟ ᱛᱮᱜᱮ ᱟᱢᱟᱜ ᱡᱟᱦᱟᱸ ᱰᱮᱴᱟ ᱠᱟᱱ ᱛᱟᱢᱟ, ᱡᱟᱦᱟᱸ ᱠᱚᱜᱮ ᱟᱢᱟᱜ ᱢᱟᱱᱮ ᱥᱤᱠᱩᱨᱤᱴᱤ ᱠᱟᱱ ᱛᱟᱢᱟ, ᱚᱱᱟ ᱠᱚ ᱦᱚᱭᱛᱳ ᱟᱢᱟᱜ ᱵᱟᱝ ᱛᱟᱦᱮᱸ ᱫᱟᱲᱮᱭᱟᱜᱼᱟ᱾ ᱟᱨ ᱦᱚᱞᱟ ᱢᱟᱦᱱᱫᱮᱨ ᱨᱮᱱᱟᱜ ᱱᱤᱭᱩᱡᱽ, ᱡᱟᱦᱟᱸ ᱫᱚ ᱢᱟᱞᱫᱟ ᱨᱮᱱᱟᱜ ᱱᱤᱭᱩᱡᱽ, ᱳᱭᱮᱥᱴ ᱵᱮᱝᱜᱚᱞ ᱢᱟᱞᱫᱟ ᱨᱮᱱᱟᱜ ᱱᱤᱭᱩᱡᱽ ᱠᱟᱱᱟ, ᱚᱸᱰᱮ ᱯᱮ ᱦᱚᱲᱟᱜ ᱵᱮᱝᱠ ᱮᱠᱟᱣᱩᱱᱴ ᱠᱷᱚᱱ ᱴᱟᱠᱟ ᱜᱮᱫ ᱟᱠᱟᱱ ᱛᱟᱠᱚᱣᱟ᱾ ᱵᱟᱝ ᱫᱚ ᱡᱟᱦᱟᱸᱭ ᱳᱴᱤᱯᱤ ᱠᱚ ᱮᱢ ᱟᱠᱟᱫ ᱠᱚᱣᱟ, ᱵᱟᱝ ᱫᱚ ᱟᱠᱚᱣᱟᱜ ᱮᱠᱟᱣᱩᱱᱴ ᱵᱳᱭ ᱠᱚ ᱮᱢ ᱟᱠᱟᱫ ᱠᱚᱣᱟ, ᱢᱮᱱᱠᱷᱟᱱ ᱟᱠᱚᱣᱟᱜ ᱮᱠᱟᱣᱩᱱᱴ ᱠᱷᱚᱱ ᱴᱟᱠᱟ ᱜᱮᱫ ᱟᱠᱟᱱᱟ᱾ ᱟᱫᱚ ᱱᱤᱭᱟᱹ ᱫᱚ ᱥᱟᱹᱨᱤᱜᱮ ᱵᱮᱝᱠ ᱢᱮᱱᱮᱡᱟᱨ ᱠᱚ ᱠᱟᱹᱢᱤ ᱟᱠᱟᱫᱟ ᱥᱮ ᱡᱟᱦᱟᱸᱭ ᱦᱮᱠᱟᱨ ᱠᱚ ᱠᱟᱹᱢᱤ ᱟᱠᱟᱫᱟ, ᱱᱚᱣᱟ ᱱᱤᱛᱚᱜ ᱦᱚᱸ ᱫᱷᱟᱹᱵᱤᱡ ᱵᱟᱝ ᱯᱩᱥᱴᱟᱹᱣ ᱠᱟᱱᱟ᱾ ᱢᱮᱱᱠᱷᱟᱱ ᱱᱚᱝᱠᱟᱱ ᱡᱤᱱᱤᱥ ᱦᱤᱡᱩᱜ ᱠᱟᱱ ᱫᱤᱱ ᱨᱮ ᱠᱟᱡᱟᱠ ᱧᱮᱞᱚᱜᱼᱟ, ᱠᱟᱨᱚᱱ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱟᱠᱚᱛᱮ ᱟᱠᱚᱣᱟᱜ ᱡᱟᱦᱟᱸ ᱥᱤᱠᱩᱨᱤᱴᱤ ᱯᱟᱨᱥᱚᱱᱟᱞᱤᱴᱤ ᱦᱮᱱᱟᱜ ᱛᱟᱠᱚᱣᱟ, ᱥᱤᱠᱩᱨᱤᱴᱤ ᱦᱮᱱᱟᱜ ᱛᱟᱠᱚᱣᱟ, ᱚᱱᱟ ᱟᱨ ᱵᱟᱠᱚ ᱥᱟᱵ ᱫᱚᱦᱚ ᱫᱟᱲᱮᱭᱟᱜ ᱠᱟᱱᱟ ᱥᱮ ᱵᱟᱠᱚ ᱩᱠᱩ ᱫᱚᱦᱚ ᱫᱟᱲᱮᱭᱟᱜ ᱠᱟᱱᱟ, ᱚᱱᱟ ᱟᱠᱚ ᱛᱮᱜᱮ ᱠᱚ ᱯᱟᱥᱱᱟᱣᱮᱫ ᱠᱟᱱᱟ᱾ ᱮᱢᱚᱱ ᱵᱷᱟᱵᱮ ᱱᱚᱰᱮ ᱢᱟᱱᱮ ᱮᱟᱭ ᱮ ᱥᱟᱡᱟᱣᱮᱫ ᱠᱟᱱᱟ᱾ ᱟᱫᱚ ᱡᱟᱭᱦᱳᱠ, ᱥᱟᱱᱟᱢ ᱦᱚᱲ ᱥᱟᱵᱫᱷᱟᱱ ᱛᱟᱦᱮᱱ ᱯᱮ, ᱟᱨ ᱥᱟᱵᱫᱷᱟᱱ ᱛᱟᱦᱮᱸ ᱞᱮᱱ ᱠᱷᱟᱡ ᱜᱮ ᱱᱤᱡᱮ ᱵᱟᱧᱪᱟᱣᱟ, ᱟᱨ ᱵᱟᱠᱷᱟᱡ ᱫᱚ ᱢᱟᱱᱮ ᱚᱠᱚᱭ ᱵᱟᱲᱟᱭ ᱛᱤᱱ ᱡᱚᱠᱷᱚᱡ ᱪᱮᱫ ᱪᱚ ᱦᱩᱭᱩᱜ᱾ ᱢᱟ ᱟᱫᱚ ᱛᱮᱦᱮᱧᱟᱜ ᱱᱚᱣᱟ ᱡᱟᱦᱟᱸ AI ᱛᱟᱞᱟᱛᱮ ᱡᱟᱦᱟᱸ ᱱᱚᱣᱟ ᱯᱷᱳᱴᱳ ᱠᱚ ᱵᱮᱱᱟᱜ ᱠᱟᱱᱟ ᱥᱮ ᱵᱷᱤᱰᱤᱭᱳ ᱠᱚ ᱵᱮᱱᱟᱜ ᱠᱟᱱᱟ, ᱱᱚᱣᱟ ᱪᱮᱛᱟᱱ ᱨᱮ ᱟᱯᱮᱭᱟᱜ ᱪᱮᱫ ᱨᱟᱭ ᱠᱟᱱ ᱛᱟᱯᱮᱭᱟ? ᱦᱤᱡᱩᱜ ᱠᱟᱱ ᱫᱤᱱ ᱨᱮ AI ᱪᱮᱫ ᱮ ᱪᱮᱠᱟ ᱫᱟᱲᱮᱭᱟᱜᱼᱟ, ᱥᱮ AI ᱛᱟᱞᱟᱛᱮ ᱪᱮᱫ ᱠᱚ ᱦᱚᱲ ᱠᱚ ᱥᱩᱵᱤᱫᱷᱟᱜᱼᱟ ᱥᱮ ᱠᱚ ᱚᱥᱩᱵᱤᱫᱷᱟᱜᱼᱟ? ᱡᱩᱫᱤ ᱜᱮᱭᱟᱱ ᱡᱩᱫᱤ ᱛᱟᱦᱮᱱ ᱛᱟᱯᱮᱭᱟ, ᱚᱵᱚᱥᱥᱳᱭ ᱠᱚᱢᱮᱱᱴ ᱠᱟᱛᱮ ᱯᱮ ᱞᱟᱹᱭᱟᱹᱧᱟ᱾ ᱟᱨ ᱵᱟᱫ ᱵᱟᱹᱠᱤ ᱱᱤᱭᱟᱹ ᱵᱷᱤᱰᱤᱭᱳ ᱚᱠᱟ ᱞᱮᱠᱟ ᱯᱮ ᱟᱹᱭᱠᱟᱹᱣ ᱠᱮᱫᱟ, ᱚᱵᱚᱥᱥᱳᱭ ᱠᱚᱢᱮᱱᱴ ᱯᱮ, ᱥᱮᱭᱟᱨ ᱯᱮ, ᱞᱟᱭᱤᱠ ᱯᱮ᱾ ᱟᱨ ᱡᱟᱦᱟᱸᱭ ᱠᱚᱠᱚ ᱵᱮᱱᱟᱣᱮᱫ ᱠᱟᱱᱟ, ᱩᱱᱠᱩ ᱴᱷᱮᱱ ᱦᱚᱸ ᱥᱮᱭᱟᱨ ᱯᱮ, ᱠᱟᱨᱚᱱ ᱩᱱᱠᱩ ᱦᱚᱸ ᱵᱟᱰᱟᱭ ᱫᱚᱨᱠᱟᱨ ᱠᱟᱱᱟ, ᱟᱨ ᱵᱟᱠᱷᱟᱡ ᱩᱱᱠᱩ ᱥᱟᱛᱮ ᱦᱚᱸ ᱵᱟᱹᱲᱤᱡ ᱦᱩᱭᱩᱜ ᱨᱮᱱᱟᱜ ᱥᱚᱢᱵᱷᱚᱵᱚᱱᱟ ᱢᱮᱱᱟᱜᱼᱟ᱾ ᱢᱟ ᱥᱟᱱᱟᱢ ᱠᱚ ᱡᱚᱦᱟᱨ᱾